ᱜᱟᱛᱮ ᱜᱮ ᱩᱱᱤ ᱱᱚᱝᱠᱟ ᱜᱮ ᱛᱟᱭ ᱫᱚ, ᱱᱚᱝᱠᱟ ᱜᱮ ᱛᱟᱭ ᱫᱚ, ᱜᱩᱞ ᱜᱮ ᱛᱟᱭ ᱫᱚ ᱵᱚᱦᱚᱜ᱾ ᱟᱨ ᱯᱷᱮᱢᱤᱞᱤ ᱵᱷᱞᱚᱜᱽ ᱢᱮᱱ ᱞᱮᱠᱷᱟᱱ ᱫᱚ ᱯᱩᱨᱟᱹ ᱴᱨᱮᱱᱰᱤᱝ ᱨᱮ ᱛᱟᱦᱮᱸ ᱠᱟᱱ ᱛᱟᱦᱮᱸᱫ ᱫᱚ, ᱵᱟᱹᱧ ᱟᱥᱟᱭᱮᱫᱼᱟ ᱡᱮ ᱵᱟᱝᱟ ᱱᱚᱣᱟ ᱟᱞᱮᱭᱟᱜ ᱪᱮᱱᱮᱞ ᱨᱮ ᱱᱚᱣᱟ ᱯᱷᱮᱢᱤᱞᱤ ᱵᱷᱞᱚᱜᱽ ᱴᱟᱭᱴᱮᱞ ᱮᱢ ᱠᱟᱛᱮ ᱵᱷᱟᱭᱨᱟᱞᱚᱜᱼᱟ ᱢᱮᱱᱛᱮ ᱟᱨ ᱛᱤᱱᱟᱹᱜ ᱦᱚᱲ ᱠᱚ ᱠᱩᱥᱤᱭᱟᱜᱼᱟ᱾ ᱱᱚᱣᱟ ᱡᱚ ᱱᱟᱦᱟᱜ ᱢᱟᱫ ᱦᱩᱥᱤᱫ ᱱᱟᱦᱟᱜ ᱡᱟᱦᱟᱸ ᱠᱤ ᱵᱟᱛᱟ, ᱱᱚᱣᱟ ᱵᱟᱨ ᱯᱨᱚᱠᱟᱨ ᱦᱩᱥᱤᱫ ᱦᱩᱭᱩᱜᱼᱟ᱾ ᱢᱤᱫᱴᱟᱝ ᱫᱚ ᱱᱚᱜᱼᱚ ᱱᱚᱝᱠᱟ ᱵᱚᱦᱚᱜ ᱥᱮᱫ ᱠᱷᱚᱡᱟᱜ᱾ ᱱᱚᱝᱠᱟ ᱛᱟᱵᱚ ᱛᱮᱦᱮᱧ ᱫᱚ ᱥᱮᱛᱟᱜ ᱥᱮᱛᱟᱜ ᱥᱤᱴᱠᱟᱹ ᱱᱟᱦᱟᱜ ᱤᱧ ᱯᱟᱲᱟᱜᱮᱜᱼᱟ᱾ ᱟᱞᱮ ᱱᱚᱛᱮ ᱫᱚ ᱱᱟᱦᱟᱜ ᱥᱤᱴᱠᱟᱹ ᱞᱮ ᱢᱮᱱᱟ, ᱟᱨ ᱚᱠᱟ ᱠᱚ ᱥᱮᱱ ᱛᱟᱵᱚ ᱪᱮᱫ ᱵᱚ ᱢᱮᱱᱟ, ᱚᱱᱟ ᱱᱟᱦᱟᱜ ᱱᱤᱦᱟᱹᱛᱤ ᱠᱚᱢᱮᱱᱴ ᱨᱮᱵᱚ ᱚᱞᱟ᱾ ᱚᱱᱠᱟ ᱥᱤᱴᱠᱟᱹᱧ ᱯᱟᱲᱟᱜᱮᱜᱼᱟ᱾ ᱟᱹᱰᱤ ᱫᱤᱱ ᱠᱷᱚᱱᱟᱜ ᱛᱟᱵᱚ ᱡᱷᱟᱹᱱᱴᱤ ᱠᱚᱧ ᱮᱴᱮᱫᱮᱜᱼᱟ, ᱮᱴᱮᱫ ᱜᱮ ᱵᱟᱹᱧ ᱯᱩᱨᱟᱹᱣ ᱫᱟᱲᱮᱭᱟᱜ ᱠᱟᱱᱟ᱾ ᱟᱨ ᱮᱠᱞᱟ ᱦᱚᱲ ᱪᱮ ᱦᱟᱱᱟ ᱱᱟᱣᱟ ᱠᱟᱹᱢᱤ, ᱟᱨ ᱢᱤᱫᱴᱟᱝ ᱥᱩᱢᱩᱝ ᱮᱢ ᱠᱟᱹᱢᱤᱭᱟ, ᱢᱟᱱᱮ ᱚᱠᱟ ᱥᱮᱫ ᱦᱚᱸ ᱵᱟᱢ ᱚᱠᱟ ᱥᱮᱫ ᱫᱟᱲᱮᱭᱟᱜᱼᱟ᱾ ᱟᱫᱚ ᱛᱤᱱ ᱡᱚᱦᱚᱜ ᱥᱚᱢᱚᱭ ᱠᱚᱧ ᱧᱟᱢᱮᱜᱼᱟ, ᱩᱱ ᱡᱚᱦᱚᱜ ᱱᱚᱜᱼᱚ ᱱᱚᱝᱠᱟ ᱢᱤᱫ ᱵᱮᱲᱟ ᱢᱤᱫ ᱵᱮᱲᱟ ᱥᱤᱴᱠᱟᱹ ᱠᱚ ᱯᱟᱲᱟᱜ ᱵᱟᱲᱟ ᱠᱟᱛᱮ ᱡᱷᱟᱹᱱᱴᱤ ᱠᱚᱧ ᱮᱴᱮᱫᱮᱜᱼᱟ᱾ ᱟᱨ ᱱᱚᱣᱟ ᱱᱟᱦᱟᱜ ᱱᱚᱜᱼᱚ ᱱᱚᱝᱠᱟ ᱱᱟᱦᱟᱜ ᱤᱧ ᱯᱟᱲᱟᱜᱮᱜᱼᱟ᱾ ᱱᱚᱣᱟ ᱱᱟᱦᱟᱜ ᱤᱧ ᱯᱟᱲᱟᱜ ᱦᱩᱭ ᱞᱮᱠᱷᱟᱱ ᱟᱫᱚ ᱱᱟᱦᱟᱜ ᱤᱧ ᱦᱩᱥᱤᱫᱟ᱾ ᱛᱟᱵᱚ ᱡᱚᱦᱟᱨᱤᱧ ᱦᱤᱲᱤᱧ ᱧᱚᱜ ᱜᱚᱫ ᱠᱮᱜᱼᱟ᱾ ᱡᱚᱦᱟᱨ ᱧᱚᱜ ᱟᱵᱚᱱᱟᱹᱧ ᱛᱟᱵᱚ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱤᱛᱚᱜ ᱫᱚ ᱱᱚᱜᱼᱚ ᱱᱚᱝᱠᱟ ᱥᱮᱛᱟᱜ ᱥᱮᱛᱟᱜ ᱥᱤᱴᱠᱟᱹ ᱠᱚᱧ ᱯᱟᱲᱟᱜ ᱵᱟᱲᱟ ᱧᱚᱜᱮᱜᱼᱟ᱾ ᱱᱚᱣᱟ ᱥᱤᱴᱠᱟᱹ ᱠᱚ ᱯᱟᱲᱟᱜ ᱦᱩᱭ ᱞᱮᱠᱷᱟᱱ ᱟᱨᱦᱚᱸ ᱱᱚᱣᱟ ᱱᱟᱦᱟᱜ ᱤᱧ ᱦᱩᱥᱤᱫᱟ᱾ ᱛᱮᱦᱮᱧ ᱫᱚ ᱛᱟᱵᱚ ᱚᱲᱟᱜ ᱨᱮᱜᱮ, ᱛᱮᱦᱮᱧ ᱫᱚ ᱯᱷᱮᱢᱤᱞᱤ ᱨᱮᱭᱟᱜ ᱵᱷᱤᱰᱤᱭᱳ ᱜᱮ ᱱᱟᱦᱟᱜ ᱵᱚ ᱧᱮᱞᱟ, ᱯᱷᱮᱢᱤᱞᱤ ᱨᱮ ᱪᱮᱫ ᱞᱮᱠᱟ ᱱᱚᱝᱠᱟ ᱠᱟᱹᱢᱤ ᱦᱩᱭᱩᱜ ᱠᱟᱱᱟ᱾ ᱟᱨ ᱡᱟᱦᱟᱸᱭ ᱠᱚ ᱱᱟᱦᱟᱜ ᱛᱟᱵᱚ ᱤᱧᱟᱹᱜ ᱞᱮᱵᱮᱞ ᱨᱮ ᱢᱮᱱᱟᱜ ᱵᱚᱱᱟ, ᱮᱱᱠᱷᱟᱱ ᱩᱱᱠᱩ ᱢᱟ ᱱᱟᱦᱟᱜ ᱵᱷᱟᱹᱜᱤ ᱥᱟᱺᱦᱤᱡ ᱵᱚ ᱴᱷᱤᱠᱟᱹ ᱫᱟᱲᱮᱭᱟᱜ ᱠᱟᱱ ᱜᱮᱭᱟ᱾ ᱟᱨ ᱯᱟᱞᱮᱱ ᱤᱧ ᱞᱮᱠᱟ ᱜᱮ ᱛᱟᱵᱚ ᱟᱯᱮ ᱠᱚᱣᱟᱜ ᱡᱤᱣᱤ ᱦᱚᱸ ᱠᱷᱟᱸᱰᱟᱜ ᱠᱟᱱᱟ, ᱚᱱᱟ ᱢᱟ ᱱᱟᱦᱟᱜ ᱵᱮᱥ ᱴᱷᱤᱠ ᱵᱟᱹᱧ ᱞᱟᱹᱭ ᱫᱟᱲᱮᱭᱟᱜᱼᱟ᱾ ᱛᱚ ᱱᱤᱦᱟᱹᱛᱤ ᱚᱱᱟ ᱟᱯᱮ ᱯᱮ ᱞᱟᱹᱭᱟ, ᱟᱯᱮᱭᱟᱜ ᱡᱤᱭᱚᱱ ᱨᱮ ᱪᱮᱫ ᱞᱮᱠᱟ ᱤᱧᱟᱹᱜ ᱞᱮᱵᱮᱞ ᱨᱮᱱ ᱦᱚᱲᱟᱜ ᱟᱯᱮ ᱡᱤᱭᱚᱱ ᱠᱷᱟᱸᱰᱟᱜ ᱠᱟᱱᱟ᱾ ᱟᱹᱰᱤ ᱢᱩᱥᱠᱤᱞ ᱛᱟᱵᱚ, ᱪᱮᱫ ᱮᱢ ᱢᱮᱱᱟ, ᱱᱚᱣᱟ ᱫᱷᱟᱹᱨᱛᱤ ᱨᱮ ᱡᱚᱛᱚ ᱞᱮᱠᱟᱱᱟᱜ ᱠᱟᱹᱢᱤ ᱜᱮ ᱯᱟᱲᱟᱜ ᱠᱟᱱᱟ᱾ ᱟᱨ ᱡᱩᱫᱤ ᱵᱟᱢ ᱠᱟᱹᱢᱤᱭᱟ, ᱮᱱᱠᱷᱟᱱ ᱟᱢᱟᱜ ᱜᱮ ᱞᱚᱥ᱾ ᱟᱢᱟᱜ ᱮᱢ ᱠᱟᱹᱢᱤᱭᱟ, ᱟᱢᱟᱜ ᱜᱮ ᱦᱩᱭᱩᱜᱼᱟ, ᱵᱟᱢ ᱠᱟᱹᱢᱤᱭᱟ, ᱵᱟᱝ ᱦᱩᱭᱩᱜᱼᱟ᱾ ᱠᱷᱟᱹᱞᱤ ᱫᱟᱬᱟᱱ ᱥᱩᱢᱩᱝ ᱛᱮᱦᱚᱸ ᱵᱟᱝ ᱜᱟᱱᱚᱜ ᱠᱟᱱᱟ, ᱱᱤᱦᱟᱹᱛᱤ ᱠᱟᱹᱢᱤ ᱢᱟ ᱫᱚᱨᱠᱟᱨ ᱜᱮ ᱟᱨ ᱠᱟᱹᱢᱤ ᱦᱚᱸ ᱞᱟᱹᱠᱛᱤ ᱜᱮ᱾ ᱱᱚᱝᱠᱟ ᱛᱮᱦᱮᱧ ᱫᱚ ᱟᱞᱮ ᱟᱯᱟ ᱦᱚᱯᱚᱱ, ᱦᱚᱯᱚᱱ ᱮᱨᱟ ᱠᱚ ᱡᱚᱛᱚ ᱢᱮᱱᱟᱜ ᱞᱮᱭᱟ᱾ ᱟᱨ ᱵᱟᱹᱦᱩ ᱫᱚ ᱛᱟᱵᱚ ᱩᱱᱤ ᱫᱚ ᱱᱟᱞᱦᱟ ᱥᱮᱫ ᱮ ᱪᱟᱞᱟᱣ ᱮᱱᱟ᱾ ᱠᱟᱹᱢᱤ ᱪᱟᱞᱟᱣ ᱠᱟᱹᱢᱤ ᱪᱟᱞᱟᱣ ᱟᱠᱟᱱᱟ᱾ ᱰᱟᱠᱛᱚᱨ ᱠᱷᱟᱱᱟ᱾ ᱰᱟᱠᱛᱚᱨ ᱠᱷᱟᱱᱟ ᱠᱟᱹᱢᱤ ᱪᱟᱞᱟᱣ ᱟᱠᱟᱱᱟ᱾ ᱩᱱᱤᱭᱟᱜ ᱩᱨᱤ ᱞᱮᱠᱟ ᱛᱟᱵᱚ ᱥᱮ ᱵᱟᱝ ᱠᱚᱨᱟᱣ ᱦᱚᱪᱚᱧ ᱢᱮ᱾ ᱚᱠᱚᱭ ᱞᱮᱠᱟ? ᱩᱱᱤ ᱛᱮᱸᱜᱮ ᱛᱮᱸᱜᱮ? ᱚᱠᱟ ᱞᱮᱠᱟ ᱛᱮᱸᱜᱮ ᱛᱮᱸᱜᱮ ᱵᱟᱲᱟᱭ? ᱩᱱᱤ ᱤᱭᱟᱹ ᱛᱮᱸᱜᱮ ᱛᱮᱸᱜᱮ, ᱩᱱᱤ ᱱᱚᱝᱠᱟ ᱜᱮ ᱛᱟᱭ ᱫᱚ, ᱱᱚᱝᱠᱟ ᱜᱮ ᱛᱟᱭ ᱫᱚ, ᱜᱩᱞ ᱜᱮ ᱛᱟᱭ ᱫᱚ ᱵᱚᱦᱚᱜ᱾ ᱱᱚᱜᱼᱚᱭ ᱛᱟᱵᱚ ᱥᱤᱛᱠᱟᱹ ᱱᱚᱜᱼᱚᱭ ᱯᱟᱲᱟᱜ ᱦᱩᱭ ᱠᱮᱜᱼᱟ᱾ ᱟᱨ ᱱᱤᱛᱚᱜ ᱫᱚ ᱱᱟᱜ ᱱᱚᱣᱟ ᱫᱚᱧ ᱢᱮᱢᱮᱫ ᱠᱟᱱ ᱛᱤᱧ ᱦᱩᱥᱤᱫ ᱧᱚᱜᱟ, ᱦᱩᱥᱤᱫ ᱚᱴᱟᱝ ᱧᱚᱜᱟᱹᱧ᱾ ᱟᱨ ᱴᱷᱤᱠ ᱜᱮᱭᱟ, ᱱᱤᱛᱚᱜ ᱫᱚ ᱱᱟᱦᱟᱜ ᱫᱟᱠᱟᱧ ᱡᱚᱢ ᱧᱚᱜᱟ, ᱵᱟᱠᱷᱟᱱ ᱦᱩᱥᱤᱫ ᱛᱟᱵᱚ ᱟᱹᱰᱤ ᱜᱷᱟᱹᱲᱤᱡ ᱥᱚᱢᱚᱭ ᱞᱟᱜᱟᱜᱼᱟ ᱪᱮ, ᱟᱨ ᱵᱟᱝᱠᱷᱟᱱ ᱫᱚ ᱫᱟᱠᱟ ᱠᱚ ᱫᱷᱚᱯᱚᱲ ᱨᱮᱸᱜᱮᱡ ᱤᱧᱟ, ᱠᱟᱸᱭ ᱠᱩᱸᱭ ᱪᱟᱵᱟᱜ ᱟᱹᱧ ᱦᱟᱸᱜ ᱛᱟᱵᱚ᱾ ᱵᱟᱠᱷᱟᱱ ᱞᱟᱸᱜᱟ ᱪᱟᱵᱟᱜ ᱟᱢ ᱦᱟᱸᱜ᱾ ᱞᱟᱸᱜᱟ ᱪᱟᱵᱟᱜ ᱟᱹᱧ᱾ ᱱᱚᱜᱼᱚᱭ ᱛᱟᱵᱚᱱ ᱵᱟᱥᱠᱮ ᱫᱟᱜ ᱢᱟᱹᱰᱤ ᱟᱨ ᱱᱚᱣᱟ ᱫᱚ ᱛᱟᱵᱚ ᱩᱛᱩ, ᱱᱚᱣᱟ ᱫᱚ ᱢᱩᱡ ᱟᱲᱟᱜ ᱩᱛᱩ ᱠᱟᱱᱟ ᱛᱟᱵᱚ, ᱦᱚᱞᱟ ᱠᱚ ᱟᱹᱜᱩ ᱟᱠᱟᱜᱼᱟ᱾ ᱱᱚᱜᱼᱚ ᱱᱚᱝᱠᱟ ᱥᱮᱛᱟᱜ ᱵᱮᱲᱟ ᱟᱭᱴᱮᱢ᱾ ᱱᱤᱛᱚᱜ ᱫᱚ ᱱᱟᱦᱟᱜ ᱛᱟᱵᱚ ᱫᱟᱠᱟ ᱠᱚᱧ ᱡᱚᱢ ᱦᱩᱭ ᱜᱚᱫ ᱟᱠᱟᱫᱼᱟ᱾ ᱟᱨ ᱱᱤᱭᱟᱹ ᱵᱟᱨᱥᱤᱧ ᱛᱟᱵᱚ ᱟᱹᱰᱤ ᱡᱳᱨ ᱡᱟᱨᱟᱞ ᱡᱟᱨᱟᱞ ᱥᱤᱛᱩᱝ ᱠᱟᱱᱟ, ᱪᱮᱫ ᱞᱮᱠᱟ ᱵᱮᱸᱜᱮᱫ ᱵᱟᱲᱟᱭᱮᱫ ᱟᱹᱧ ᱡᱩᱞᱩ ᱡᱩᱞᱩ᱾ ᱟᱨ ᱵᱟᱹᱦᱩ ᱠᱟᱹᱢᱤ ᱠᱟᱛᱷᱟ ᱵᱟᱹᱧ ᱞᱟᱹᱭᱮᱫ ᱛᱟᱦᱮᱱ, ᱵᱟᱹᱦᱩ ᱫᱚ ᱛᱟᱵᱚ ᱠᱟᱹᱢᱤ ᱠᱷᱚᱱᱟᱜ ᱫᱚ ᱱᱟᱦᱟᱜ ᱮ ᱨᱩᱣᱟᱹᱲᱮᱱᱟ᱾ ᱛᱚ ᱛᱮᱦᱮᱧ ᱠᱷᱚᱱᱟᱜ ᱫᱚ ᱱᱟᱦᱟᱜ ᱵᱟᱠᱚ ᱠᱟᱹᱢᱤ ᱠᱟᱱᱟ, ᱢᱮᱛᱟᱫ ᱫᱮᱭᱟ ᱠᱚ ᱜᱟᱯᱟ ᱠᱷᱚᱱᱟᱜ ᱵᱚ ᱠᱟᱹᱢᱤᱭᱟ᱾ ᱱᱚᱛᱮ ᱨᱮ ᱚᱱᱮ ᱫᱟᱠᱟ ᱱᱟᱦᱟᱜ ᱮ ᱡᱚᱜ ᱡᱚᱢ ᱠᱟᱱ ᱜᱮᱭᱟ᱾ ᱟᱨ ᱜᱤᱫᱽᱨᱟᱹ ᱞᱮᱠᱟ ᱛᱟᱵᱚ ᱢᱤᱫ ᱞᱮᱛᱟᱲᱮ ᱡᱚᱢᱟ, ᱢᱤᱫ ᱞᱮᱛᱟᱲ ᱢᱮᱱᱛᱮ ᱢᱮᱱ ᱞᱮᱠᱷᱟᱱ ᱫᱚ ᱵᱟᱨ ᱯᱮ ᱡᱮᱠᱷᱟ ᱜᱮ ᱡᱚᱢᱟ, ᱟᱹᱰᱤ ᱢᱤᱫ ᱞᱮᱛᱟᱲ ᱩᱛᱟᱹᱨ ᱫᱚ ᱵᱟᱝᱟ᱾ ᱛᱚ ᱟᱨ ᱱᱚᱝᱠᱟ ᱨᱤᱱᱴᱤ ᱨᱤᱱᱴᱤ ᱜᱮ ᱧᱮᱞᱚᱜ ᱠᱟᱱᱟ ᱛᱟᱵᱚ, ᱩᱱᱟᱹᱜ ᱮ ᱡᱚᱢᱮᱫ ᱨᱮᱦᱚᱸ ᱢᱚᱴᱟ ᱜᱮ ᱵᱟᱭ ᱢᱚᱴᱟᱜ ᱠᱟᱱᱟ᱾ ᱟᱨ ᱱᱚᱜᱼᱚ ᱱᱚᱰᱮ ᱱᱟᱦᱟᱜ ᱵᱟᱵᱚ ᱧᱮᱞᱮᱫᱼᱟ, ᱱᱚᱜᱼᱚᱭ ᱱᱚᱣᱟ ᱢᱟᱫ ᱥᱤᱴᱠᱟᱹ, ᱱᱚᱰᱮ ᱱᱟᱦᱟᱜ ᱱᱚᱣᱟ ᱱᱟᱦᱟᱜ ᱤᱧ ᱦᱩᱥᱤᱫ ᱧᱚᱜᱟ᱾ ᱦᱩᱥᱤᱫ ᱵᱟᱲᱟ ᱧᱚᱜ ᱠᱟᱛᱮ ᱱᱟᱦᱟᱜ ᱟᱫᱚ ᱵᱟᱫ ᱵᱟᱹᱠᱤ ᱠᱟᱹᱢᱤ ᱦᱩᱭᱩᱜᱼᱟ ᱛᱟᱵᱚ᱾ ᱟᱨ ᱪᱮᱫ ᱠᱟᱛᱷᱟᱧ ᱞᱟᱹᱭᱮᱫ ᱛᱟᱦᱮᱱ, ᱡᱮ ᱱᱚᱣᱟ ᱯᱷᱮᱢᱤᱞᱤ ᱵᱞᱚᱜ, ᱯᱷᱮᱢᱤᱞᱤ ᱵᱞᱚᱜ ᱢᱮᱱ ᱞᱮᱠᱷᱟᱱ ᱫᱚ ᱱᱚᱣᱟ ᱯᱩᱭᱞᱩ ᱱᱚᱣᱟ ᱪᱮᱱᱮᱞ ᱨᱮ ᱦᱤᱡᱩᱜ ᱠᱟᱱᱟ, ᱛᱚ ᱱᱚᱣᱟ ᱜᱮ ᱱᱟᱦᱟᱜ ᱴᱟᱭᱴᱮᱞ ᱛᱟᱦᱮᱱ ᱠᱟᱱᱟ᱾ ᱟᱨ ᱯᱷᱮᱢᱤᱞᱤ ᱵᱞᱚᱜ ᱢᱮᱱ ᱞᱮᱠᱷᱟᱱ ᱫᱚ ᱯᱩᱨᱟᱹ ᱴᱨᱮᱱᱰᱤᱝ ᱨᱮ ᱛᱟᱦᱮᱸ ᱠᱟᱱ ᱛᱟᱦᱮᱸᱫ, ᱫᱚ ᱵᱟᱹᱧ ᱟᱥᱟᱭᱮᱫᱼᱟ ᱡᱮ ᱵᱟᱝᱟ ᱱᱚᱣᱟ ᱟᱞᱮᱭᱟᱜ ᱪᱮᱱᱮᱞ ᱨᱮ ᱱᱚᱣᱟ ᱯᱷᱮᱢᱤᱞᱤ ᱵᱞᱚᱜ ᱴᱟᱭᱴᱮᱞ ᱮᱢ ᱠᱟᱛᱮ ᱵᱷᱟᱭᱨᱟᱞᱚᱜᱼᱟ ᱢᱮᱱᱛᱮ, ᱟᱨ ᱛᱤᱱᱟᱹᱜ ᱦᱚᱲ ᱵᱚ ᱠᱩᱥᱤᱭᱟᱜᱼᱟ᱾ ᱟᱨ ᱚᱠᱚᱭ ᱠᱚ ᱱᱟᱦᱟᱜ ᱵᱚ ᱠᱩᱥᱤᱭᱟᱜᱼᱟ, ᱱᱤᱦᱟᱹᱛᱤ ᱠᱚᱢᱮᱱᱴ ᱨᱮᱵᱚ ᱚᱞᱟ, ᱟᱨ ᱡᱟᱦᱟᱸᱭ ᱠᱚ ᱱᱟᱦᱟᱜ ᱵᱚ ᱠᱩᱥᱤᱭᱟᱜᱼᱟ, ᱩᱱᱠᱩ ᱦᱚᱸ ᱠᱚᱢᱮᱱᱴ ᱨᱮ ᱱᱟᱦᱟᱜ ᱵᱚ ᱚᱞ ᱢᱟ᱾ ᱟᱨ ᱱᱚᱜᱼᱚ ᱱᱚᱛᱮ ᱱᱟᱦᱟᱜ ᱵᱟᱹᱦᱩ ᱫᱟᱠᱟ ᱱᱟᱦᱟᱜ ᱮ ᱡᱚᱢ ᱦᱩᱭᱩᱜᱼᱟ, ᱟᱨ ᱪᱮᱫ ᱠᱚ ᱱᱟᱦᱟᱜ ᱠᱟᱹᱢᱤ ᱜᱚᱲᱚᱣᱟᱹᱧ ᱠᱟᱱᱟ ᱪᱮ ᱵᱟᱝ, ᱚᱱᱟ ᱦᱚᱸ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱛᱚ ᱤᱧᱤᱧ ᱟᱥᱟᱭᱟ ᱡᱮ ᱟᱹᱞᱤᱧ ᱵᱟᱱᱟ ᱦᱚᱲ ᱛᱤᱨᱤ ᱯᱩᱨᱩᱥ ᱢᱮᱥᱟ ᱠᱟᱛᱮ ᱞᱤᱧ ᱠᱟᱹᱢᱤᱭᱟ᱾ ᱟᱨ ᱡᱮ ᱡᱟᱦᱟᱨᱟᱜ ᱢᱚᱱᱮ ᱨᱮᱭᱟᱜ ᱠᱟᱛᱷᱟ ᱢᱟ ᱵᱟᱝ ᱞᱟᱹᱭᱚᱜᱚᱜᱼᱟ, ᱛᱚ ᱚᱱᱟ ᱢᱟ ᱱᱟᱦᱟᱜ ᱚᱠᱚᱭ ᱞᱟᱹᱭ ᱫᱟᱲᱮᱭᱟᱜᱼᱟ, ᱚᱱᱟ ᱢᱟ ᱵᱟᱝ ᱞᱟᱹᱭᱚᱜᱚᱜᱼᱟ᱾ ᱟᱨ ᱱᱤᱛᱚᱜ ᱫᱚ ᱱᱟᱦᱟᱜ ᱱᱚᱜᱼᱚ ᱱᱟ ᱜᱮ ᱱᱟᱦᱟᱜ ᱤᱧ, ᱱᱤᱛᱚᱜ ᱫᱚ ᱱᱟᱦᱟᱜ ᱛᱟᱵᱚ ᱱᱚᱜᱼᱚᱭ ᱱᱟᱦᱟᱜ ᱦᱩᱥᱤᱫ ᱱᱟᱦᱟᱜ ᱤᱧ ᱮᱦᱚᱵ ᱠᱮᱜᱼᱟ᱾ ᱛᱚ ᱵᱷᱤᱰᱤᱭᱳ ᱟᱹᱰᱤ ᱡᱤᱞᱤᱧᱚᱜ ᱠᱟᱱᱟ ᱛᱟᱵᱚ, ᱟᱹᱰᱤ ᱞᱚᱜᱚᱱᱤᱧ ᱞᱟᱹᱭ ᱟᱵᱚᱱᱟ᱾ ᱱᱚᱣᱟ ᱡᱚ ᱱᱟᱦᱟᱜ ᱢᱟᱫ ᱦᱩᱥᱤᱫ ᱱᱟᱦᱟᱜ ᱡᱟᱦᱟᱸ ᱠᱤ ᱵᱟᱛᱟ, ᱱᱚᱣᱟ ᱵᱟᱨ ᱯᱨᱚᱠᱟᱨ ᱦᱩᱥᱤᱫ ᱦᱩᱭᱩᱜᱼᱟ᱾ ᱢᱤᱫᱴᱟᱝ ᱫᱚ ᱱᱚᱜᱼᱚ ᱱᱚᱝᱠᱟ ᱵᱚᱦᱚᱜ ᱥᱮᱫ ᱠᱷᱚᱡᱟᱜ, ᱟᱨ ᱱᱚᱣᱟ ᱫᱚ ᱱᱟᱦᱟᱜ ᱱᱚᱝᱠᱟ, ᱟᱨ ᱢᱤᱫᱴᱟᱝ ᱫᱚ ᱦᱩᱭᱱᱟ ᱛᱟᱵᱚ, ᱟᱨ ᱢᱤᱫᱴᱟᱝ ᱢᱤᱫ ᱯᱨᱚᱠᱟᱨ ᱫᱚ ᱦᱩᱭᱱᱟ ᱛᱟᱵᱚ ᱱᱚᱜᱼᱚ ᱱᱚᱰᱮ᱾ ᱚᱱᱟ ᱢᱟ ᱱᱟᱦᱟᱜ ᱵᱚᱦᱚᱜ ᱥᱮᱫ ᱠᱷᱚᱱ ᱱᱟᱦᱟᱜ ᱤᱧ ᱱᱚᱰᱮ ᱱᱟᱦᱟᱜ ᱤᱧ ᱯᱟᱲᱟᱜ ᱠᱮᱜᱼᱟ, ᱪᱟᱜᱟᱲ ᱠᱮᱜᱼᱟᱹᱧ ᱛᱟᱵᱚ᱾ ᱟᱨ ᱢᱤᱫᱴᱟᱝ ᱫᱚ ᱦᱩᱭᱩᱜ ᱠᱟᱱᱟ ᱱᱚᱜᱼᱚ ᱱᱚᱰᱮ, ᱱᱚᱰᱮ ᱠᱷᱚᱱᱟᱜ ᱢᱟᱜ ᱱᱚᱝᱠᱟ᱾ ᱱᱚᱰᱮ ᱠᱷᱚᱱ ᱱᱚᱝᱠᱟ ᱢᱟᱜ ᱮᱛᱟᱝ ᱠᱮᱜᱼᱟ᱾ ᱤᱧ ᱡᱟᱦᱟᱸ ᱞᱮᱠᱟᱧ ᱢᱟᱜᱮᱜᱼᱟ, ᱚᱱᱠᱟ ᱚᱠᱚᱭ ᱠᱚᱯᱮ ᱚᱱᱟ ᱥᱤᱨᱠᱟᱹ ᱯᱮ ᱦᱩᱥᱤᱫᱟ, ᱚᱱᱟ ᱱᱟᱦᱟᱜ ᱱᱤᱦᱟᱹᱛᱤ ᱠᱚᱢᱮᱱᱴ ᱨᱮᱵᱚ ᱚᱞᱟ᱾ ᱱᱚᱜᱼᱚ ᱱᱚᱝᱠᱟ ᱱᱚᱰᱮᱢ ᱤᱭᱟᱹ ᱠᱮᱜᱼᱟ ᱪᱮ ᱱᱚᱝᱠᱟᱢ ᱢᱟᱜ ᱠᱮᱫ ᱠᱷᱟᱱ ᱫᱚ ᱱᱟᱥᱮᱱᱟᱜ ᱪᱟᱜᱟᱲ ᱧᱚᱜᱚᱜᱼᱟ, ᱦᱩᱥᱤᱫ ᱧᱚᱜᱚᱜᱼᱟ᱾ ᱱᱚᱜᱼᱚ ᱱᱚᱝᱠᱟᱢ ᱦᱩᱥᱤᱫ ᱮᱛᱟᱝ ᱧᱚᱜ ᱠᱮᱜᱼᱟ᱾ ᱟᱨ ᱱᱚᱰᱮ ᱠᱷᱚᱱᱟᱜ ᱱᱚᱜᱼᱚ ᱱᱚᱝᱠᱟ ᱱᱟᱦᱟᱜ ᱱᱚᱝᱠᱟᱢ ᱦᱚᱭᱚᱭᱟ᱾ ᱱᱚᱝᱠᱟ ᱛᱟᱵᱚ ᱦᱚᱭᱚ ᱠᱟᱛᱮ, ᱦᱚᱭᱚ ᱞᱮᱠᱷᱟᱱ ᱫᱚ ᱦᱚᱭᱚ ᱱᱟᱥᱮᱱᱟᱜ ᱮᱛᱟᱝ ᱧᱚᱜᱚᱜᱼᱟ᱾ ᱚᱱᱟ ᱫᱚ ᱛᱚᱞ ᱡᱚᱦᱚᱜ ᱛᱟᱵᱚ ᱥᱩᱵᱤᱫᱷᱟ ᱵᱩᱡᱷᱟᱹᱜᱼᱟ᱾ ᱥᱩᱵᱤᱫᱷᱟ ᱢᱟᱱᱮ ᱪᱮᱫ? ᱛᱤᱱ ᱡᱚᱦᱚᱜ ᱮᱢ ᱚᱨ ᱟᱹᱪᱩᱨᱟ, ᱩᱱ ᱡᱚᱦᱚᱜ ᱵᱟᱭ ᱨᱟᱹᱯᱩᱫᱚᱜᱼᱟ ᱛᱟᱵᱚ᱾ ᱱᱚᱰᱮ ᱛᱟᱵᱚ ᱥᱤᱴᱠᱟᱹ ᱱᱚᱰᱮᱧ ᱫᱚᱦᱚ ᱟᱠᱟᱫᱼᱟ᱾ ᱟᱨ ᱱᱚᱜᱼᱚᱭ ᱛᱟᱵᱚ ᱱᱚᱝᱠᱟᱛᱤᱧ ᱜᱩᱲᱦᱟᱹ ᱟᱠᱟᱫᱼᱟ, ᱱᱚᱰᱮ ᱱᱟᱦᱟᱜ ᱛᱚᱞ ᱦᱩᱭᱩᱜᱼᱟ᱾ ᱟᱨ ᱵᱟᱹᱦᱩ ᱫᱚ ᱛᱟᱵᱚ ᱦᱟᱱᱟ ᱯᱟᱦᱴᱟ ᱨᱮ ᱢᱮᱱᱟᱭᱟ᱾ ᱧᱮᱞᱚᱜ ᱠᱟᱱᱟ ᱪᱮ ᱵᱟᱝ, ᱟᱹᱰᱤ ᱡᱳᱨ ᱥᱤᱛᱩᱝ ᱟᱠᱟᱫ ᱫᱚ ᱛᱟᱵᱚ, ᱯᱤᱲᱤᱫ ᱯᱤᱲᱤᱫ ᱚᱠᱟ ᱥᱮᱫ ᱪᱚ ᱢᱮᱱᱟᱭᱟ᱾ ᱞᱟᱭᱤᱯᱷ ᱨᱮ ᱛᱤᱱᱟᱹᱜ ᱥᱴᱨᱟᱜᱚᱞ ᱦᱩᱭᱩᱜ ᱠᱟᱱᱟ, ᱚᱱᱟ ᱢᱟ ᱤᱧ ᱵᱩᱡᱷᱟᱹᱣ ᱫᱟᱲᱮᱭᱟᱜ ᱠᱟᱹᱱᱟᱹᱧ᱾ ᱟᱨ ᱟᱯᱮ ᱠᱚ ᱱᱚᱣᱟ ᱵᱷᱤᱰᱤᱭᱳ ᱧᱮᱞ ᱵᱟᱲᱟ ᱠᱟᱛᱮ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱫ, ᱱᱤᱦᱟᱹᱛᱤ ᱠᱚᱢᱮᱱᱴ ᱨᱮᱯᱮ ᱚᱞᱟ᱾ ᱟᱨᱦᱚᱸ ᱱᱚᱝᱠᱟ ᱜᱮ ᱧᱟᱯᱟᱢ ᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱛᱚ ᱱᱤᱦᱟᱹᱛᱤ ᱚᱱᱟ ᱡᱟᱦᱟᱸ ᱠᱟᱛᱷᱟ ᱠᱚᱧ ᱞᱟᱹᱭ ᱠᱮᱜᱼᱟ, ᱚᱱᱟ ᱜᱟᱛᱮ ᱠᱚᱴᱷᱮᱱ ᱵᱚ ᱥᱮᱭᱟᱨᱟ, ᱡᱮᱢᱚᱱ ᱵᱟᱲᱟᱭ ᱫᱟᱲᱮᱭᱟᱜ ᱢᱟᱠᱚ ᱡᱮ ᱵᱟᱝᱟ ᱱᱚᱣᱟ ᱡᱤᱵᱚᱱ ᱨᱮ ᱛᱤᱱᱟᱹᱜ ᱥᱴᱨᱟᱜᱚᱞ ᱦᱩᱭᱩᱜᱼᱟ ᱢᱮᱱᱛᱮ᱾ ᱢᱟ ᱛᱚᱵᱮ ᱤᱧ ᱯᱟᱦᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾